ᱥᱟᱲᱟ ᱥᱮᱞᱮᱫ ᱡᱚᱦᱟᱨ, ᱤᱧ ᱥᱟᱨᱱᱟ ᱫᱷᱚᱨᱚᱢ ᱜᱩᱨᱩ, ᱤᱧ ᱫᱚ ᱪᱟᱞᱟᱣ ᱠᱟᱹᱱᱟᱹᱧ᱾ ᱩᱯᱨᱩᱢ ᱫᱚ ᱥᱩᱥᱤᱞ ᱢᱩᱨᱢᱩ ᱛᱤᱧ, ᱳᱭᱮᱥᱴ ᱵᱮᱝᱜᱚᱞ WB ᱠᱷᱚᱱᱟᱜ ᱤᱧ ᱢᱮᱱᱮᱫ᱾ ᱛᱮᱦᱮᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸ ᱨᱚᱜᱷᱩ ᱢᱩᱨᱢᱩ, ᱡᱟᱦᱟᱸ ᱵᱮᱛᱠᱩᱸᱫᱽᱨᱤ ᱰᱟᱹᱦᱤ ᱨᱮ 1977 ᱥᱟᱞ ᱨᱮ ᱡᱟᱦᱟᱸ ᱢᱟᱦᱟ ᱢᱟᱹᱦᱤᱛ ᱴᱷᱟᱹᱣᱠᱟᱹ ᱟᱠᱟᱫ, ᱩᱱᱤᱭᱟᱜ ᱞᱮᱠᱟ ᱛᱮᱜᱮ ᱫᱤᱥᱚᱢ ᱦᱚᱲ ᱛᱟᱞᱟᱨᱮ ᱚᱱᱟᱜᱤᱧ ᱢᱮᱱᱮᱫ᱾ 1977 ᱥᱟᱞ ᱞᱮᱠᱟ ᱛᱮᱫᱚ ᱛᱮᱦᱮᱧ ᱪᱟᱹᱛ ᱵᱚᱸᱜᱟ ᱠᱩᱱᱟᱹᱢᱤ ᱠᱟᱛᱮᱫ ᱛᱮᱦᱮᱧ ᱫᱚ ᱦᱩᱭᱱᱟ 22 ᱦᱩᱭᱱᱟ᱾ ᱛᱮᱦᱮᱧ ᱫᱚ ᱥᱤᱸᱜᱮ ᱢᱟᱦᱟ ᱠᱟᱱ᱾ ᱢᱟ ᱮᱸᱜᱟᱧ ᱠᱚ ᱟᱯᱩᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱨᱮᱧ ᱢᱮᱱ ᱯᱟᱥᱱᱟᱣᱮᱫ᱾ ᱢᱟ ᱜᱩᱨᱩ ᱜᱚᱢᱠᱮ ᱡᱟᱦᱟᱸ ᱫᱤᱥᱚᱢ ᱫᱚ ᱫᱟᱬᱟᱱ ᱡᱚᱦᱚᱜᱟᱜ ᱡᱟᱦᱟᱸ ᱞᱟᱠᱪᱟᱨ ᱥᱮᱨᱮᱧ ᱯᱚᱛᱚᱵ ᱨᱮ ᱚᱞ ᱢᱮᱱ ᱟᱠᱟᱫ, ᱱᱚᱣᱟ ᱜᱤᱧ ᱞᱟᱹᱭᱮᱫ᱾ ᱢᱟ ᱦᱟᱯᱲᱟᱢ ᱠᱚ ᱚᱠᱟ ᱞᱮᱠᱟ ᱠᱟᱛᱷᱟ ᱢᱮᱱᱟᱜ ᱟᱠᱟᱫ, ᱚᱱᱟᱜᱤᱧ ᱢᱮᱱᱮᱫ᱾ ᱟᱵᱚ ᱵᱚ ᱞᱟᱸᱜᱟ ᱜᱮ, ᱢᱩᱦᱤᱢ ᱦᱚᱸ ᱢᱟᱨᱟᱝ ᱜᱮ, ᱡᱮᱛᱮ ᱛᱮᱫᱚ ᱡᱟᱹᱛᱤ ᱫᱷᱚᱨᱚᱢ ᱫᱚᱵᱚᱱ ᱫᱚᱦᱚᱭᱟ᱾ ᱫᱩᱯᱩᱞᱟᱹᱲ ᱵᱚ ᱛᱟᱦᱮᱱ, ᱜᱚᱯᱚᱲᱚ ᱜᱚᱯᱚᱲᱚ ᱵᱚ ᱠᱟᱹᱢᱤ, ᱚᱱᱟ ᱛᱮᱜᱮ ᱡᱟᱹᱛᱤ ᱫᱷᱚᱨᱚᱢ ᱫᱚᱵᱚᱱ ᱫᱚᱦᱚᱭᱟ᱾ ᱟᱵᱚᱣᱟᱜ ᱟᱜᱟᱢ ᱢᱟ ᱵᱚᱛᱚᱨ ᱜᱮ ᱧᱮᱞᱚᱜ ᱠᱟᱱ, ᱪᱮ ᱟᱵᱚ ᱪᱤᱨᱜᱟᱹᱞ ᱠᱟᱵᱚ ᱞᱟᱹᱜᱤᱫ ᱱᱚᱣᱟ ᱠᱚᱧ ᱞᱟᱹᱭ ᱠᱮᱫ᱾ ᱮᱸᱜᱟᱧ ᱠᱚ, ᱟᱯᱩᱧ ᱠᱚ, ᱢᱟᱹᱭ ᱠᱚ, ᱵᱟᱹᱵᱩ ᱠᱚ, ᱡᱚᱛᱚ ᱜᱮ ᱫᱮ ᱱᱚᱣᱟ ᱠᱟᱛᱷᱟ ᱩᱭᱦᱟᱹᱨ ᱛᱟᱵᱚᱱ ᱯᱮ᱾ ᱢᱟ ᱮᱸᱜᱟᱧ ᱠᱚ, ᱟᱯᱩᱧ ᱠᱚ, ᱱᱚᱣᱟ ᱪᱮᱫ ᱞᱮᱠᱟ ᱢᱮᱱᱟᱜ ᱟᱠᱟᱫ, ᱱᱚᱣᱟ ᱫᱚ ᱟᱹᱰᱤ ᱦᱟᱦᱟᱲᱟ᱾ ᱱᱚᱣᱟ ᱟᱸᱜᱚᱪ ᱧᱟᱢ ᱫᱚ ᱟᱹᱰᱤᱜᱮ ᱟᱸᱴ ᱜᱮᱭᱟ᱾ ᱜᱩᱨᱩ ᱜᱚᱢᱠᱮ ᱥᱮᱯᱮᱧ ᱧᱟᱢ ᱫᱚ ᱟᱹᱰᱤᱜᱮ ᱟᱸᱴ ᱜᱮᱭᱟ᱾ ᱱᱚᱣᱟ ᱞᱮᱠᱟᱛᱮ ᱤᱧ ᱫᱚ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ᱾ ᱤᱧ ᱫᱚ ᱥᱩᱥᱤᱞ ᱢᱩᱨᱢᱩ ᱧᱩᱛᱩᱢ ᱛᱤᱧ᱾ ᱢᱟ ᱱᱚᱣᱟᱧ ᱞᱟᱹᱭᱮᱫ, ᱟᱫᱚ ᱩᱭᱦᱟᱹᱨ ᱵᱷᱟᱵᱽᱱᱟᱭ ᱛᱟᱵᱚᱱ ᱯᱮ᱾ ᱟᱵᱚᱣᱟᱜ ᱥᱟᱨᱱᱟ ᱫᱷᱚᱨᱚᱢ ᱠᱷᱮᱨᱣᱟᱲ ᱵᱚᱝᱥᱚ, ᱥᱟᱨᱱᱟ ᱫᱷᱚᱨᱚᱢ 12 ᱜᱚᱴᱟᱝ ᱯᱤᱞᱪᱩ ᱜᱟᱬᱟ ᱠᱟᱱᱟ ᱵᱚᱱ, ᱥᱟᱱᱛᱟᱲ ᱠᱟᱱᱟ ᱵᱚᱱ, ᱡᱟᱹᱛᱤ ᱥᱟᱱᱛᱟᱲ, ᱫᱷᱚᱨᱚᱢ ᱥᱟᱨᱱᱟ ᱛᱟᱵᱚᱱ᱾ ᱢᱟ ᱟᱫᱚ ᱚᱞᱪᱤᱠᱤ ᱪᱮᱫᱚᱜ ᱛᱟᱵᱚᱱ ᱯᱮ᱾ ᱜᱩᱨᱩ ᱜᱚᱢᱠᱮ ᱢᱟᱭ ᱢᱮᱱ ᱟᱠᱟᱫ, ᱜᱩᱨᱩ ᱵᱟᱵᱟ ᱢᱟᱭ ᱢᱮᱱ ᱟᱠᱟᱫ ᱵᱚᱱ, ᱯᱤᱞᱪᱩ ᱛᱟᱹᱠᱤᱱᱟᱜ ᱦᱚᱨ ᱰᱟᱦᱟᱨ, ᱯᱤᱞᱪᱩ ᱛᱟᱹᱠᱤᱱ ᱫᱷᱚᱨᱢᱚ, ᱯᱤᱞᱪᱩ ᱛᱟᱹᱠᱤᱱ ᱚᱠᱟ ᱞᱮᱠᱟᱭ ᱢᱮᱱ ᱠᱟᱜ ᱠᱤᱱᱟᱭ, ᱱᱚᱣᱟ ᱦᱤᱛᱟᱹᱞ ᱦᱤᱛ ᱦᱚᱨ ᱵᱟᱨ ᱜᱮ ᱢᱮᱱᱟᱜ ᱟᱠᱟᱫ᱾ ᱢᱟ ᱮᱸᱜᱟᱧ ᱠᱚ, ᱟᱯᱩᱧ ᱠᱚ, ᱥᱟᱱᱟᱢ ᱠᱚᱜᱮ ᱱᱚᱣᱟ ᱡᱟᱦᱟᱸ ᱠᱚᱨᱮ ᱮᱛᱚᱢ ᱠᱚ ᱧᱮᱞ ᱮᱱᱠᱷᱟᱱ ᱧᱮᱞ ᱥᱚᱡᱷᱮ ᱛᱟᱵᱚᱱ ᱯᱮ᱾ ᱢᱟ ᱤᱧ ᱱᱚᱣᱟᱧ ᱯᱨᱚᱪᱟᱨᱮᱫ ᱛᱟᱵᱚᱱᱟ ᱳᱭᱮᱥᱴ ᱵᱮᱝᱜᱚᱞ WB ᱠᱷᱚᱱᱟᱜ᱾ ᱢᱟ ᱥᱟᱱᱟᱢ ᱠᱚᱜᱮ ᱤᱧᱤᱧ ᱟᱥᱚᱜ ᱠᱟᱱ ᱟᱵᱚᱣᱟᱜ ᱥᱟᱨᱱᱟ ᱫᱷᱚᱨᱚᱢ ᱡᱟᱭᱡᱩᱜᱽ ᱡᱤᱭᱟᱹᱲ ᱛᱟᱦᱮᱱᱟ᱾ ᱟᱵᱚᱣᱟᱜ ᱫᱷᱚᱨᱚᱢ ᱜᱨᱚᱱᱛᱷᱚ ᱦᱤᱛᱟᱹᱞ, ᱦᱤᱛᱟᱹᱞ ᱠᱟᱱᱟ, ᱦᱤᱛᱟᱹᱞ ᱦᱤᱛ ᱦᱚᱨ ᱵᱟᱨ᱾ ᱟᱫᱚ ᱢᱟ ᱱᱚᱣᱟ ᱠᱚ ᱪᱮᱫᱚᱜ ᱛᱟᱵᱚᱱ ᱯᱮ᱾ ᱟᱫᱚ ᱚᱠᱛᱚ ᱢᱮᱱᱟᱜ ᱟᱠᱟᱫ ᱨᱮ ᱪᱮᱫᱚᱜ ᱛᱟᱵᱚᱱ ᱯᱮ ᱟᱵᱚᱣᱟᱜ ᱚᱞᱪᱤᱠᱤ᱾ ᱟᱵᱚᱣᱟᱜ ᱚᱞᱪᱤᱠᱤ ᱦᱟᱨᱟ ᱵᱩᱨᱩᱜ ᱛᱟᱵᱚᱱᱟ᱾ ᱚᱞᱪᱤᱠᱤ ᱨᱮᱜᱮ ᱟᱵᱚᱣᱟᱜ ᱡᱟᱹᱛᱤ ᱫᱷᱚᱨᱚᱢ, ᱥᱟᱨᱱᱟ ᱫᱷᱚᱨᱚᱢ ᱢᱮᱱᱟᱜ ᱟᱠᱟᱫ᱾ ᱢᱟ ᱱᱚᱣᱟ ᱫᱷᱚᱨᱢᱚ, ᱡᱟᱦᱟᱸ ᱫᱷᱚᱨᱢᱚ ᱢᱮᱱᱟᱭᱟᱭ, ᱥᱮᱨᱢᱟ ᱨᱮ ᱢᱮᱱᱟᱭᱟᱭ, ᱩᱱᱤᱭᱟᱜ ᱨᱩᱯ ᱫᱚ ᱵᱟᱹᱱᱩᱜ, ᱢᱮᱱᱠᱷᱟᱱ ᱥᱤᱧ ᱵᱚᱸᱜᱟ ᱛᱟᱭ ᱟᱨᱥᱟᱞ ᱫᱚ᱾ ᱢᱟ ᱮᱸᱜᱟᱧ ᱠᱚ ᱟᱹᱯᱩᱧ ᱠᱚ, ᱱᱚᱣᱟ ᱜᱤᱧ ᱢᱮᱱᱮᱫ, ᱟᱵᱚᱣᱟᱜ ᱥᱟᱨᱱᱟ ᱫᱷᱚᱨᱚᱢ ᱡᱟᱭᱡᱩᱜᱽ ᱡᱤᱭᱟᱹᱲ ᱛᱟᱦᱮᱱᱟ ᱟᱨ ᱱᱚᱝᱠᱟ ᱜᱮ ᱡᱤᱭᱟᱹᱲ ᱛᱟᱦᱮᱱ ᱢᱟ᱾ ᱱᱚᱣᱟ ᱜᱤᱧ ᱢᱮᱱ ᱠᱟᱛᱮᱫ ᱥᱟᱱᱟᱢ ᱠᱚᱜᱮ ᱡᱟᱦᱟᱸᱭ ᱠᱚᱯᱮ ᱱᱚᱣᱟ ᱵᱷᱤᱰᱤᱭᱳ ᱯᱮ ᱧᱮᱞᱮᱫ, ᱥᱟᱱᱟᱢ ᱠᱚᱜᱮ ᱤᱧ ᱛᱚᱨᱚᱯ ᱠᱷᱚᱱ, ᱤᱧ ᱥᱟᱨᱱᱟ ᱫᱷᱚᱨᱚᱢ ᱜᱩᱨᱩ, ᱤᱧ ᱫᱚ ᱪᱮᱞᱟ ᱠᱟᱹᱱᱟᱹᱧ, ᱪᱮᱞᱟ ᱛᱚᱨᱚᱯ ᱠᱷᱚᱱ ᱥᱟᱭ ᱥᱟᱭ, ᱜᱮᱥᱟᱭ ᱜᱮᱥᱟᱭ, ᱥᱟᱥᱟᱭ ᱥᱟᱥᱟᱭ ᱥᱟᱱᱟᱢ ᱮᱸᱜᱟᱧ ᱠᱚ ᱟᱹᱯᱩᱧ ᱠᱚ ᱥᱟᱨᱦᱟᱣ ᱡᱚᱦᱟᱨ ᱵᱚᱱ ᱪᱟᱞ ᱟᱵᱚᱱ ᱠᱟᱱ᱾ ᱢᱟ ᱮᱵᱷᱮᱱᱚᱜ ᱛᱟᱵᱚᱱ ᱯᱮ, ᱟᱵᱚ ᱡᱟᱹᱛᱤ ᱫᱷᱚᱨᱚᱢ ᱜᱩᱨᱩ ᱵᱟᱵᱟᱭ ᱥᱟᱱᱟᱢᱟᱜ ᱢᱮᱱ ᱟᱠᱟᱫ ᱵᱚᱱᱟᱭ᱾ ᱯᱤᱞᱪᱩ ᱛᱟᱹᱠᱤᱱᱟᱜ ᱠᱟᱛᱷᱟ ᱜᱩᱨᱩ ᱜᱚᱢᱠᱮ ᱥᱟᱱᱟᱢᱟᱜ ᱚᱞ ᱛᱚᱞ ᱠᱟᱛᱮᱫ ᱞᱟᱹᱭ ᱵᱩᱡᱷᱟᱹᱣ ᱟᱠᱟᱫ ᱵᱚᱱᱟᱭ᱾ ᱢᱟ ᱟᱫᱚ ᱢᱤᱫᱚᱜ ᱢᱟᱵᱚᱱ, ᱟᱫᱚ ᱵᱟᱵᱚᱱ ᱦᱟᱱᱛᱮ ᱱᱟᱛᱮᱜ ᱢᱟ᱾ ᱱᱚᱣᱟ ᱠᱚᱧ ᱢᱮᱱ ᱠᱟᱛᱮᱫ ᱱᱚᱰᱮ ᱜᱤᱧ ᱢᱩᱪᱟᱹᱫ ᱠᱮᱫᱟ᱾ ᱟᱨᱚ ᱱᱚᱝᱠᱟ ᱜᱤᱧ ᱨᱚᱲ ᱛᱟᱵᱚᱱᱟ᱾ ᱢᱟ ᱡᱚᱦᱟᱨ ᱥᱟᱱᱟᱢ ᱠᱚᱜᱮ᱾